ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRB news ᱨᱮ᱾ ᱤᱧ ᱫᱚ ᱛᱮᱦᱮᱧ ᱤᱧ ᱥᱮᱴᱮᱨ ᱟᱠᱟᱱᱟ ᱡᱷᱟᱲᱠᱷᱚᱸᱰ ᱯᱚᱱᱚᱛ ᱨᱮᱭᱟᱜ ᱨᱟᱡᱽᱫᱷᱟᱱᱤ ᱨᱟᱸᱪᱤ ᱨᱮ᱾ ᱛᱮᱦᱮᱧ ᱱᱚᱰᱮ ᱡᱟᱦᱟᱸᱧ ᱥᱮᱴᱮᱨ ᱟᱠᱟᱱᱟ ᱱᱚᱣᱟ ᱵᱟᱯᱩ ᱣᱟᱴᱤᱠᱟ ᱨᱮ, ᱛᱮᱦᱮᱧ ᱥᱟᱱᱛᱷᱟᱞ ᱯᱟᱹᱴᱷᱩᱣᱟᱹ ᱠᱚᱠᱚ ᱥᱮᱴᱮᱨ ᱟᱠᱟᱱᱟ᱾ ᱚᱱᱟ ᱚᱠᱛᱮ ᱨᱮ ᱱᱚᱰᱮ ᱧᱟᱯᱟᱢ ᱦᱩᱭ ᱟᱠᱟᱱᱟ ᱜᱤᱨᱤᱰᱤ ᱡᱮᱞᱟ ᱠᱷᱚᱱᱮ ᱥᱮᱴᱮᱨ ᱟᱠᱟᱱ ᱨᱟᱡᱽᱠᱩᱢᱟᱨ ᱢᱩᱨᱢᱩ᱾ ᱩᱱᱤ ᱛᱮᱦᱮᱧ ᱱᱚᱰᱮ ᱜᱤᱨᱤᱰᱤ ᱠᱷᱚᱱ ᱱᱚᱣᱟ ᱨᱟᱸᱪᱤ ᱥᱮᱴᱮᱨ ᱮᱱᱟᱭ ᱪᱮᱫ ᱠᱟᱨᱚᱱ ᱥᱮ ᱟᱹᱠᱷᱤᱨ ᱱᱤᱛᱚᱜ ᱯᱟᱲᱦᱟᱜ ᱵᱟᱹᱜᱤ ᱠᱟᱛᱮ ᱥᱟᱱᱛᱷᱟᱞ ᱯᱟᱹᱴᱷᱩᱣᱟᱹ ᱠᱚ ᱱᱤᱛᱚᱜ ᱰᱟᱦᱟᱨ ᱨᱮ ᱥᱮ ᱱᱚᱝᱠᱟ ᱫᱷᱟᱨᱱᱟ ᱨᱮ ᱫᱩᱲᱩᱵ ᱞᱟᱹᱜᱤᱫ ᱛᱮ ᱪᱮᱫᱟᱜ ᱠᱚ ᱵᱚᱲᱦᱮᱜ ᱠᱟᱱᱟ, ᱱᱩᱭ ᱠᱷᱚᱡ ᱜᱮ ᱦᱟᱸᱜ ᱠᱩᱞᱤ ᱠᱟᱛᱮ ᱵᱚᱱ ᱵᱟᱲᱟᱭᱟ᱾ ᱫᱟᱫᱟ ᱡᱚᱦᱟᱨ, ᱟᱢᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRB news ᱨᱮ᱾ ᱛᱮᱦᱮᱧ ᱥᱟᱱᱛᱷᱟᱞ ᱯᱟᱹᱴᱷᱩᱣᱟᱹ ᱠᱚ ᱯᱟᱲᱦᱟᱜ ᱵᱟᱹᱜᱤ ᱠᱟᱛᱮ ᱱᱤᱛᱚᱜ ᱰᱟᱦᱟᱨ ᱨᱮᱯᱮ ᱧᱮᱞᱚᱜ ᱠᱟᱱᱟ ᱥᱮ ᱯᱮ ᱫᱩᱲᱩᱵ ᱠᱟᱱᱟ, ᱟᱹᱠᱷᱤᱨ ᱱᱚᱣᱟ ᱨᱮᱭᱟᱜ ᱨᱤᱡᱚᱱ ᱥᱮ ᱠᱟᱨᱚᱱ ᱫᱚ ᱪᱮᱫ? ᱱᱚᱣᱟ ᱨᱮᱱᱟᱜ ᱨᱤᱡᱚᱱ ᱫᱚ ᱱᱚᱣᱟ ᱠᱟᱱ ᱜᱮᱭᱟ, ᱡᱟᱦᱟᱸ ᱯᱤᱪᱷᱞᱮ ᱢᱟᱱᱛᱷ ᱵᱚᱞᱮ 19 ᱡᱩᱞᱟᱭ ᱡᱚ ᱮᱠᱡᱟᱢ ᱦᱩᱭᱱᱟ JSSC field worker ᱨᱮᱱᱟᱜ, ᱚᱱᱟ ᱨᱮᱫᱚ ᱠᱟᱨᱤᱵᱟᱱ 40ᱴᱤ ᱢᱚᱛᱞᱚᱵ ᱟᱣᱩᱴ ᱚᱯᱷ ᱥᱤᱞᱮᱵᱟᱥ ᱠᱷᱚᱡ ᱠᱚᱥᱪᱮᱱ ᱠᱚ ᱠᱩᱞᱤ ᱟᱠᱟᱫ ᱛᱟᱦᱮᱱᱟ ᱟᱨ ᱪᱟᱨᱴᱤ ᱢᱟᱱᱮ ᱨᱚᱝ ᱠᱚᱥᱪᱮᱱ ᱛᱟᱦᱮᱸ ᱠᱟᱱᱟ᱾ ᱛᱚ ᱱᱚᱣᱟ ᱜᱮ ᱵᱚᱞᱮ ᱠᱩᱞ ᱢᱤᱞᱟ ᱠᱟᱛᱮ ᱨᱚᱲ ᱞᱮᱠᱷᱟᱡ ᱫᱚ ᱢᱟᱱᱮ ᱟᱣᱩᱴ ᱚᱯᱷ ᱥᱤᱞᱮᱵᱟᱥ 50% ᱛᱟᱦᱮᱸ ᱞᱮᱱᱟ᱾ ᱛᱚ ᱱᱚᱣᱟ ᱜᱮ ᱛᱮᱦᱮᱧ ᱟᱞᱮ ᱥᱟᱱᱛᱟᱲ ᱯᱟᱹᱴᱷᱩᱣᱟᱹ ᱠᱚ ᱛᱤᱱᱟᱹᱜ ᱜᱮ JSSC field worker ᱨᱮᱱ ᱥᱴᱩᱰᱮᱱᱴ ᱠᱚ ᱛᱟᱦᱮᱸ ᱞᱮᱱᱟ, ᱛᱚ ᱛᱮᱦᱮᱧ ᱱᱚᱰᱮ ᱟᱞᱮ ᱵᱟᱯᱩ ᱣᱟᱴᱤᱠᱟ ᱨᱮᱞᱮ ᱡᱟᱨᱣᱟᱭᱮᱱᱟ ᱟᱨ ᱞᱮ ᱜᱚᱛᱟᱱ ᱠᱮᱫᱟ ᱱᱚᱣᱟ ᱤᱭᱟᱹ JSSC field worker ᱵᱟᱨᱮ ᱛᱮᱜᱮ, ᱠᱤ ᱟᱜᱮ ᱨᱮᱱᱟᱜ ᱪᱮᱫ ᱞᱮᱠᱟ ᱱᱚᱣᱟ ᱨᱮᱱᱟᱜ ᱨᱚᱱᱱᱤᱛᱤ ᱦᱩᱭᱩᱜᱼᱟ᱾ ᱡᱮᱭᱥᱮ ᱠᱤ ᱵᱚᱦᱩᱛ ᱥᱟᱨᱟ ᱮᱠᱡᱟᱢ ᱡᱚ ᱦᱟᱞ ᱯᱷᱤᱞᱦᱟᱞ ᱦᱩᱭ ᱞᱮᱱᱟ, JSSC CGL ᱠᱚ ᱡᱟᱦᱟᱸ ᱠᱚ ᱠᱟᱹᱢᱤ ᱦᱚᱸᱠᱚ ᱠᱟᱹᱢᱤ ᱠᱟᱱᱟ, ᱩᱱᱠᱩ ᱠᱚ ᱩᱰᱩᱠ ᱠᱟᱜ ᱠᱚᱣᱟ, ᱞᱮᱠᱤᱱ ᱟᱵᱚᱨᱮᱱ ᱡᱚ ᱥᱚᱨᱠᱟᱨ ᱛᱟᱦᱮᱸ ᱠᱟᱛᱮ ᱦᱚᱸ ᱟᱵᱚᱣᱟᱜ ᱱᱚᱣᱟ ᱮᱠᱡᱟᱢ ᱫᱚ ᱵᱟᱭ ᱨᱟᱹᱫ ᱞᱮᱫᱟ᱾ ᱛᱚ ᱟᱞᱮ ᱥᱚᱨᱠᱟᱨ ᱴᱷᱮᱱ ᱫᱚ ᱱᱚᱣᱟ ᱜᱮ ᱢᱟᱝ ᱢᱮᱱᱟᱜᱼᱟ ᱠᱤ ᱱᱚᱣᱟ JSSC field worker ᱨᱮᱱᱟᱜ ᱥᱟᱱᱛᱷᱟᱞᱤ ᱯᱮᱯᱟᱨ ᱠᱚ ᱵᱚᱞᱮ ᱨᱟᱹᱫᱚᱜ ᱢᱟ ᱟᱨ ᱯᱩᱱᱟ ᱮᱴᱟᱜ ᱫᱷᱟᱣ ᱱᱚᱣᱟ ᱮᱠᱡᱟᱢ ᱮ ᱦᱟᱛᱟᱣ, ᱱᱚᱣᱟ ᱠᱚ ᱟᱞᱮᱭᱟᱜ ᱢᱟᱝ ᱛᱟᱦᱮᱸ ᱞᱮᱱᱟ᱾ ᱟᱨ ᱱᱤᱛᱚᱜ ᱧᱮᱞᱚᱜᱼᱟ ᱡᱷᱟᱲᱠᱷᱚᱸᱰ ᱨᱮ ᱟᱹᱰᱤ ᱜᱟᱱ ᱮᱠᱡᱟᱢ ᱦᱟᱸᱜ ᱮ ᱨᱟᱫ ᱠᱮᱫᱟ, ᱥᱟᱶᱛᱮ ᱟᱹᱰᱤ ᱜᱟᱱ ᱡᱟᱦᱟᱸ ᱠᱟᱹᱢᱤ ᱨᱮᱠᱚ ᱛᱟᱦᱮᱸ ᱠᱟᱱᱟ ᱩᱱᱠᱩ ᱦᱚᱸ ᱩᱱᱠᱩ ᱦᱟᱸᱜ ᱮ ᱵᱟᱦᱨᱮ ᱠᱮᱫ ᱠᱚᱣᱟ᱾ ᱱᱤᱛᱚᱜ ᱟᱯᱮᱭᱟᱜ ᱡᱟᱦᱟᱸ ᱱᱚᱣᱟ ᱢᱟᱝ ᱡᱩᱫᱤ ᱥᱚᱨᱠᱟᱨ ᱵᱟᱭ ᱯᱩᱨᱟᱹᱣᱟ ᱱᱤᱛᱚᱜ, ᱛᱚ ᱪᱮᱫ ᱠᱟᱫᱟᱢ ᱞᱟᱦᱟ ᱥᱮᱫ ᱯᱮ ᱩᱴᱷᱟᱹᱣᱟ? ᱡᱩᱫᱤ ᱟᱜᱟᱨ ᱱᱚᱣᱟ ᱠᱟᱛᱷᱟ ᱥᱚᱨᱠᱟᱨ ᱵᱟᱭ ᱟᱸᱡᱚᱢ ᱞᱮᱠᱷᱟᱱ, ᱛᱚ ᱟᱞᱮ ᱫᱚ ᱢᱤᱫᱴᱮᱱ ᱨᱚᱱᱱᱤᱛᱤ ᱞᱮ ᱵᱮᱱᱟᱣ ᱠᱮᱫᱟ, ᱵᱚᱞᱮ ᱚᱯᱷᱤᱥᱤᱭᱟᱞ ᱫᱚ ᱟᱹᱣᱨᱤ ᱞᱮ ᱟᱱᱟᱣᱩᱱᱥᱢᱮᱱᱴ ᱫᱟ, ᱵᱚᱞᱮ ᱛᱤᱥ ᱦᱤᱞᱳᱜ ᱰᱮᱴ ᱠᱟᱱᱟ, ᱞᱮᱠᱤᱱ 10 ᱭᱟ 12 ᱫᱤᱱ ᱟᱱᱫᱟᱨ ᱛᱮᱜᱮ ᱟᱞᱮ CM ᱟᱣᱟᱥ ᱜᱷᱮᱨᱟᱣ ᱨᱮᱱᱟᱜ ᱞᱮ ᱯᱞᱟᱱᱟ, ᱴᱷᱤᱠ ᱜᱮᱭᱟ? ᱱᱚᱣᱟ ᱠᱟᱱ ᱜᱮᱭᱟ ᱟᱞᱮ ᱟᱜᱽᱞᱟ ᱨᱚᱱᱱᱤᱛᱤ ᱫᱚ, ᱵᱚᱞᱮ ᱛᱟᱠᱤ ᱥᱚᱨᱠᱟᱨ ᱫᱚ ᱟᱭᱢᱟ ᱰᱷᱮᱨ ᱜᱮᱭᱟᱯᱚᱱ ᱞᱮ ᱮᱢᱟ ᱫᱮᱭᱟ, ᱢᱚᱛᱞᱚᱵ ᱡᱷᱟᱲᱠᱷᱚᱸᱰ ᱨᱮᱱ ᱯᱟᱸᱪ ᱠᱮ ᱵᱤᱯᱮ ᱛᱤᱱᱟᱹᱜ ᱵᱤ ᱦᱮᱱᱟᱜ ᱠᱚᱣᱟ ᱵᱤᱫᱷᱟᱭᱚᱠ ᱠᱚ, ᱩᱱᱠᱩ ᱜᱮᱭᱟᱯᱚᱱ ᱞᱮ ᱮᱢᱟᱜ ᱠᱚᱣᱟ, ᱮᱱᱦᱚᱸ ᱩᱱᱠᱩ ᱢᱟᱱᱥᱩᱱ ᱥᱟᱛᱨᱚ ᱨᱮ ᱵᱤᱫᱷᱟᱱ ᱥᱚᱵᱷᱟ ᱨᱮ ᱢᱤᱫ ᱠᱟᱹᱴᱤᱡ ᱱᱚᱣᱟ ᱠᱟᱛᱷᱟ ᱨᱮᱱᱟᱜ ᱠᱚᱭ ᱵᱟᱠᱚ ᱡᱤᱠᱟᱹ ᱞᱮᱫᱟ, ᱚᱠᱚᱭᱴᱟᱜ ᱱᱮᱛᱟ ᱢᱚᱱᱛᱨᱤ ᱦᱚᱸ ᱵᱟᱠᱚ ᱨᱚᱲ ᱞᱮᱫᱟ᱾ ᱛᱚ ᱟᱜᱽᱞᱟ ᱫᱚ ᱨᱚᱱᱱᱤᱛᱤ ᱫᱚ ᱱᱚᱣᱟ ᱠᱟᱱ ᱜᱮᱭᱟ ᱠᱤ ᱟᱞᱮ ᱫᱚ ᱤᱭᱟᱹ ᱥᱤ ᱮᱢ ᱟᱣᱟᱥ ᱞᱮ ᱜᱷᱮᱨᱟᱣᱟ ᱦᱟᱸᱜ᱾ ᱟᱫᱚ ᱚᱱᱟ ᱨᱮᱱᱟᱜ ᱵᱚᱦᱩᱛ ᱡᱚᱞᱫ ᱦᱟᱸᱜ ᱱᱚᱣᱟ ᱨᱮᱱᱟᱜ ᱰᱮᱴ ᱞᱮ ᱮᱱᱟᱣᱩᱱᱥᱢᱮᱱᱴᱟ ᱦᱟᱸᱜ᱾ ᱟᱨ ᱟᱢᱟᱜ ᱪᱮᱱᱮᱞ ᱠᱮ ᱢᱟᱫᱷᱭᱚᱢ ᱛᱮ ᱛᱤᱱᱟᱹᱜ ᱵᱤ ᱵᱷᱤᱭᱩᱣᱟᱨᱥ ᱠᱚ ᱦᱮᱱᱟᱜ ᱠᱚᱣᱟ, ᱛᱚ ᱩᱱᱠᱩ ᱥᱮᱫ ᱦᱚᱸ ᱟᱨᱚᱡᱽ ᱢᱮᱱᱟᱜᱼᱟ ᱵᱚᱞᱮ ᱟᱯᱮ ᱦᱚᱸ ᱱᱚᱣᱟ ᱟᱱᱫᱳᱞᱚᱱ ᱨᱮ ᱟᱞᱮ ᱜᱚᱲᱚ ᱞᱮᱯᱮ, ᱠᱟᱦᱮ ᱠᱤ ᱱᱚᱣᱟ ᱮᱠᱡᱟᱢ ᱫᱚ ᱥᱤᱨᱯ ᱟᱞᱮ ᱠᱚᱣᱟᱜ ᱫᱚ ᱵᱟᱝ ᱠᱟᱱᱟ, ᱱᱚᱣᱟ ᱯᱮᱯᱟᱨ ᱠᱮᱱᱥᱮᱞ ᱨᱮᱱᱟᱜ ᱫᱚ, ᱱᱚᱣᱟ ᱫᱚ ᱚᱞ ᱛᱤᱱᱟᱹᱜ ᱥᱟᱱᱛᱟᱲ ᱦᱮᱱᱟᱜ ᱠᱚᱣᱟ ᱩᱱᱠᱩ ᱞᱟᱹᱜᱤᱫ ᱦᱚᱸ ᱱᱚᱣᱟ ᱮᱠᱡᱟᱢ ᱨᱟᱫ ᱞᱟᱹᱜᱤᱫ ᱜᱮᱯᱮ, ᱠᱟᱦᱮ ᱠᱤ ᱟᱜᱟᱨ ᱟᱢᱟᱜ ᱵᱷᱟᱥᱟ ᱜᱮ ᱵᱟᱝ ᱛᱟᱦᱮᱱ ᱛᱟᱢ ᱠᱷᱟᱡ, ᱛᱚ ᱯᱷᱤᱨ ᱟᱢ ᱮᱠᱡᱟᱢ ᱨᱮ ᱚᱠᱟ ᱠᱷᱚᱱ ᱯᱟᱥᱚᱜᱼᱟ? ᱟᱢ ᱢᱤᱫ ᱦᱤᱥᱟᱹᱵ ᱛᱮ ᱦᱩᱫᱤᱥ ᱢᱮ ᱠᱤ ᱱᱚᱣᱟ ᱨᱮ 50% ᱟᱣᱩᱴ ᱚᱯᱷ ᱥᱤᱞᱮᱵᱟᱥ ᱢᱮᱱᱟᱜᱼᱟ, ᱟᱢ ᱢᱟ ᱚᱴᱳᱢᱮᱴᱤᱠ ᱟᱢ ᱢᱟ ᱢᱮᱨᱤᱴ ᱠᱷᱚᱱ ᱵᱟᱦᱟᱨ ᱨᱮ, ᱴᱷᱤᱠ ᱜᱮᱭᱟ? ᱛᱚ ᱟᱢ ᱫᱚ ᱮᱴᱟᱜ ᱞᱮᱝᱜᱩᱭᱮᱡᱽ ᱵᱟᱞᱟ ᱪᱮᱫ ᱞᱮᱠᱟᱢ ᱯᱷᱟᱭᱫᱟ? ᱛᱚ ᱱᱚᱣᱟ ᱜᱮ ᱟᱨᱚᱡᱽ ᱢᱮᱱᱟᱜᱼᱟ ᱵᱚᱞᱮ ᱠᱤ ᱱᱚᱣᱟ ᱮᱠᱡᱟᱢ ᱨᱟᱫᱚᱜ ᱢᱟ, ᱯᱮᱯᱟᱨ 2 ᱥᱟᱱᱛᱟᱞᱤ, ᱟᱨ ᱮᱴᱟᱜ ᱜᱟᱛᱮ ᱮᱠᱡᱟᱢ ᱠᱚ ᱦᱟᱛᱟᱣ ᱢᱟ᱾ ᱛᱚ ᱱᱚᱣᱟ ᱠᱟᱱ ᱜᱮᱭᱟ ᱟᱞᱮᱭᱟᱜ ᱢᱟᱝ᱾ ᱱᱤᱛᱚᱜ ᱦᱟᱸᱜ ᱛᱮᱦᱮᱧ ᱢᱟ ᱯᱟᱞᱮᱱ ᱵᱩᱡᱷᱟᱹᱜ ᱠᱟᱱᱟ ᱠᱚᱢ ᱜᱮᱭᱟ ᱯᱮ, ᱡᱟᱦᱟᱸ ᱫᱚ ᱯᱟᱥᱮᱡ ᱦᱟᱸᱜ ᱱᱚᱣᱟ ᱡᱟᱦᱟᱸ ᱟᱯᱮ ᱢᱩᱲᱩᱫ ᱦᱚᱲ ᱠᱚᱯᱮ ᱡᱟᱣᱨᱟ ᱞᱮᱱᱟ, ᱛᱚ ᱞᱟᱦᱟ ᱥᱮᱫ ᱯᱟᱹᱴᱷᱩᱣᱟᱹ ᱠᱚ ᱱᱚᱰᱮ ᱟᱯᱮ ᱪᱮᱫ ᱥᱟᱸᱫᱮᱥ ᱮᱢ ᱮᱢᱟ ᱠᱚᱣᱟ ᱱᱚᱣᱟ ᱱᱤᱭᱩᱡᱽ ᱢᱟᱫᱽᱫᱷᱚᱢ ᱛᱮ? ᱱᱚᱣᱟ ᱱᱤᱭᱩᱡᱽ ᱢᱟᱫᱽᱫᱷᱚᱢ ᱛᱮ ᱱᱚᱣᱟ ᱜᱮ ᱮᱢᱟ ᱠᱚᱣᱟ ᱥᱟᱸᱫᱮᱥ ᱵᱚᱞᱮ ᱠᱤ ᱛᱤᱱᱟᱹᱜ ᱵᱷᱤ ᱟᱯᱮ ᱥᱴᱩᱰᱮᱱᱴ ᱦᱮᱱᱟᱜ ᱯᱮᱭᱟ, ᱯᱷᱤᱞᱰ ᱣᱟᱨᱠᱟᱨ ᱨᱮ ᱞᱟᱜᱽᱵᱷᱟᱜᱽ ᱟᱵᱚ ᱟᱹᱰᱤ ᱟᱭᱢᱟ ᱜᱟᱱ ᱵᱚᱱ ᱮᱢ ᱞᱮᱫᱟ ᱱᱚᱣᱟ ᱮᱠᱡᱟᱢ, ᱴᱷᱤᱠ ᱜᱮᱭᱟ? ᱛᱚ ᱛᱤᱱᱟᱹᱜ ᱮᱠᱡᱟᱢ ᱟᱜᱟᱨ ᱥᱴᱩᱰᱮᱱᱴ ᱠᱚ ᱮᱢ ᱞᱮᱫᱟ ᱟᱨ ᱩᱱᱠᱩ ᱱᱚᱣᱟ ᱥᱤ ᱮᱢ ᱟᱣᱟᱥ ᱜᱷᱮᱨᱟᱣ ᱨᱮ ᱟᱜᱟᱨ ᱠᱚ ᱥᱟᱢᱤᱞ ᱞᱮᱱ ᱠᱷᱟᱡ, ᱛᱚ ᱢᱤᱫᱴᱮᱱ ᱟᱹᱰᱤ ᱢᱟᱨᱟᱝ ᱵᱷᱤᱲ ᱤᱠᱷᱟᱴᱷᱟᱜᱼᱟ, ᱴᱷᱤᱠ ᱜᱮᱭᱟ? ᱛᱚ ᱛᱮᱦᱮᱧ ᱫᱚ ᱵᱮᱴᱷᱮᱠ ᱛᱟᱦᱮᱸ ᱞᱮᱱᱟ, ᱤᱱᱟᱹᱜ ᱫᱚ ᱵᱟᱠᱚ ᱦᱮᱡ ᱞᱮᱱᱟ, ᱥᱟᱭᱟᱫ ᱠᱳᱭ ᱠᱟᱨᱚᱱ ᱣᱟᱥᱛᱮ ᱫᱟᱜ ᱠᱚ ᱨᱮᱭᱟᱜ ᱠᱟᱹᱢᱤ ᱠᱚ ᱪᱟᱞᱟᱜ ᱠᱟᱱᱟ᱾ ᱞᱮᱠᱤᱱ ᱟᱢᱟᱜ ᱪᱮᱱᱮᱞ ᱢᱟᱫᱽᱫᱷᱚᱢ ᱛᱮ ᱱᱚᱣᱟ ᱜᱮ ᱮᱢᱟ ᱵᱚᱞᱮ, ᱡᱟᱵ ᱵᱷᱤ ᱰᱮᱴ ᱮᱱᱟᱣᱩᱱᱥᱢᱮᱱᱴ ᱦᱩᱭᱩᱜᱼᱟ ᱦᱟᱸᱜ ᱥᱤ ᱮᱢ ᱟᱣᱟᱥ ᱜᱷᱮᱨᱟᱣ ᱨᱮᱱᱟᱜ, ᱛᱚ ᱩᱱ ᱫᱚ ᱡᱚᱛᱚ ᱦᱚᱲ ᱦᱤᱡᱩᱜ ᱛᱟᱵᱚᱱ ᱯᱮ᱾ ᱱᱚᱣᱟ ᱜᱮ᱾ ᱟᱹᱰᱤ ᱟᱹᱰᱤ ᱥᱟᱨᱦᱟᱣ᱾